ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱩᱲᱤᱥᱥᱟ ᱨᱮᱱᱟᱜ ᱢᱚᱭᱩᱨᱵᱷᱚᱸᱡᱽ ᱰᱤᱥᱴᱨᱤᱠᱴ ᱨᱮ ᱟᱨ ᱢᱤᱫᱴᱮᱱ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱡᱟᱦᱟᱸ ᱜᱷᱚᱴᱚᱱᱟ ᱟᱸᱡᱚᱢ ᱞᱮᱠᱷᱟᱱ ᱦᱚᱲᱢᱚ ᱨᱮᱱᱟᱜ ᱢᱟᱭᱟᱢ ᱞᱚᱞᱚ ᱩᱛᱟᱹᱨᱚᱜᱼᱟ᱾ ᱥᱟᱹᱨᱤᱜᱮ ᱵᱚᱭᱦᱟ ᱢᱤᱥᱤ ᱠᱚ, ᱠᱤᱪᱷᱩ ᱫᱤᱱ ᱞᱟᱦᱟᱨᱮ ᱨᱟᱥᱴᱨᱚᱯᱚᱛᱤ ᱚᱯᱚᱢᱟᱱ ᱤᱫᱤ ᱠᱟᱛᱮᱫ ᱵᱷᱤᱰᱤᱭᱳ ᱵᱚᱱ ᱧᱮᱞ ᱞᱮᱜᱼᱟ᱾ ᱛᱮᱦᱮᱧᱟᱜ ᱵᱷᱤᱰᱤᱭᱳ ᱨᱮ ᱚᱱᱟ ᱨᱟᱥᱴᱨᱚᱯᱚᱛᱤ ᱡᱟᱦᱟᱸ ᱮᱨᱤᱭᱟ ᱨᱮ ᱛᱟᱭ ᱚᱲᱟᱜ, ᱚᱱᱟ ᱮᱨᱤᱭᱟ, ᱢᱮᱱ ᱫᱚ ᱦᱟᱸᱜ ᱨᱟᱭᱨᱚᱝᱯᱩᱨ, ᱵᱚᱦᱚᱲᱫᱟ, ᱛᱤᱨᱤᱝ, ᱱᱚᱜᱼᱚ ᱱᱚᱛᱮᱱᱟᱜ ᱠᱟᱛᱷᱟᱧ ᱞᱟᱹᱭᱮᱜᱼᱟ᱾ ᱛᱚ ᱚᱱᱟ ᱵᱚᱦᱚᱲᱫᱟ ᱮᱨᱤᱭᱟ ᱨᱮ ᱢᱤᱫ ᱜᱷᱚᱴᱚᱱᱟ ᱜᱷᱚᱴᱟᱣ ᱟᱠᱟᱱᱟ, ᱢᱮᱱ ᱫᱚ ᱥᱟᱱᱛᱟᱲ ᱠᱩᱲᱤ ᱪᱮᱛᱟᱱ ᱨᱮ ᱱᱟᱦᱟᱪᱟᱨ ᱦᱩᱭ ᱟᱠᱟᱱᱟ᱾ ᱡᱟᱦᱟᱸ ᱛᱤᱱᱟᱹᱜ ᱢᱤᱰᱤᱭᱟ ᱨᱮ ᱠᱟᱛᱷᱟ ᱨᱟᱠᱟᱵ ᱠᱟᱱᱟ, ᱡᱟᱦᱟᱸ ᱛᱤᱱᱟᱹᱜ ᱢᱤᱰᱤᱭᱟ ᱨᱮ ᱵᱷᱟᱭᱨᱟᱞᱚᱜ ᱠᱟᱱᱟ ᱵᱷᱤᱰᱤᱭᱳ ᱥᱮ, ᱢᱟᱱᱮ ᱩᱲᱤᱥᱥᱟ ᱨᱮᱱᱟᱜ ᱢᱤᱰᱤᱭᱟ ᱠᱚᱨᱮ ᱫᱚ ᱜᱚᱴᱟ ᱜᱮ ᱦᱟᱸᱜ ᱵᱷᱟᱭᱨᱟᱞᱚᱜ ᱠᱟᱱᱟ᱾ ᱚᱱᱟ ᱢᱤᱰᱤᱭᱟ ᱠᱚᱨᱮ ᱠᱚ ᱞᱟᱹᱭᱮᱜᱼᱟ, ᱚᱱᱟ ᱫᱚ ᱛᱤᱱᱟᱹᱜ ᱮᱲᱮ ᱛᱤᱱᱟᱹᱜ ᱥᱟᱹᱨᱤ ᱵᱟᱹᱧ ᱞᱟᱹᱭ ᱫᱟᱲᱮᱭᱟᱜ ᱠᱟᱱᱟ᱾ ᱱᱚᱝᱠᱟ ᱠᱚ ᱞᱟᱹᱭᱮᱜᱼᱟ ᱡᱮ ᱥᱟᱢᱟᱱᱱᱚ ᱢᱤᱫᱴᱟᱝ ᱜᱷᱚᱴᱚᱱᱟ ᱜᱷᱚᱴᱟᱣ ᱟᱠᱟᱱᱟ᱾ ᱥᱟᱢᱟᱱᱱᱚ ᱢᱮᱱ ᱫᱚ ᱢᱤᱫᱴᱟᱝ ᱟᱹᱫᱤᱵᱟᱹᱥᱤ ᱠᱩᱲᱤ ᱪᱮᱛᱟᱱ ᱨᱮ, ᱩᱱᱤ ᱪᱟᱞᱟᱜ ᱠᱟᱱ ᱛᱟᱦᱮᱸᱜ ᱟᱭ ᱥᱟᱭᱠᱚᱞ ᱛᱮ, ᱟᱫᱚ ᱵᱷᱤᱸᱫᱟᱹᱲ ᱮᱱᱟᱭ, ᱚᱱᱟ ᱤᱫᱤ ᱠᱟᱛᱮᱫ ᱜᱚᱱᱰᱚᱜᱳᱲ ᱟᱹᱰᱤ ᱜᱟᱱ ᱦᱩᱭ ᱟᱠᱟᱱᱟ᱾ ᱱᱚᱜᱼᱚᱭ ᱱᱚᱝᱠᱟ ᱢᱤᱢᱤᱫᱴᱟᱝ ᱢᱤᱰᱤᱭᱟ ᱨᱮᱠᱚ ᱞᱟᱹᱭᱮᱜᱼᱟ᱾ ᱟᱨ ᱢᱤᱢᱤᱫᱴᱟᱝ ᱨᱮᱠᱚ ᱞᱟᱹᱭᱮᱜᱼᱟ ᱢᱤᱫᱴᱟᱝ ᱢᱤᱥᱵᱤᱦᱮᱵᱽ ᱦᱩᱭ ᱟᱠᱟᱱᱟ, ᱩᱱᱤ ᱠᱩᱲᱤ ᱪᱮᱛᱟᱱ ᱨᱮ ᱢᱤᱥᱵᱤᱦᱮᱵᱽ᱾ ᱱᱚᱣᱟ ᱠᱚᱫᱚ ᱟᱹᱰᱤ ᱰᱤᱯᱷᱟᱨᱮᱱᱴ ᱰᱤᱯᱷᱟᱨᱮᱱᱴ ᱡᱤᱱᱤᱥ ᱠᱟᱱᱟ᱾ ᱢᱟᱱᱮ ᱥᱟᱢᱟᱱᱱᱚ ᱜᱷᱚᱴᱚᱱᱟ, ᱢᱤᱥᱵᱤᱦᱮᱵᱽ, ᱱᱚᱣᱟ ᱠᱚᱫᱚ ᱢᱤᱫᱴᱟᱝ ᱱᱚᱨᱢᱟᱞ ᱧᱚᱜ ᱟᱸᱡᱚᱢᱚᱜ ᱠᱟᱱᱟ᱾ ᱱᱚᱜᱼᱚᱭ ᱱᱚᱝᱠᱟᱱ ᱜᱷᱚᱴᱚᱱᱟ ᱵᱟᱠᱷᱨᱟ ᱟᱹᱫᱤᱵᱟᱹᱥᱤ ᱦᱚᱲ NH ᱠᱚ ᱵᱞᱚᱠᱟ, ᱢᱟᱱᱮ ᱯᱩᱨᱟᱹ ᱠᱚ ᱥᱴᱨᱟᱭᱤᱠᱟ NH᱾ ᱤᱱᱟᱹ ᱯᱚᱨᱮ ᱯᱩᱞᱤᱥ ᱡᱚᱠᱷᱚᱱ ᱠᱚ ᱦᱤᱡᱩᱜ ᱠᱟᱱᱟ, ᱚᱱᱟ ᱥᱚᱢᱟᱫᱷᱟᱱ ᱵᱟᱠᱷᱨᱟ ᱯᱩᱞᱤᱥ ᱥᱟᱞᱟᱜ ᱠᱚ ᱛᱟᱯᱟᱢ ᱠᱟᱱᱟ, ᱜᱟᱹᱰᱤ ᱠᱚᱠᱚ ᱴᱷᱮᱞᱟᱣ ᱞᱟᱹᱣᱴᱟᱹᱣᱮᱜᱼᱟ, ᱚᱱᱟ ᱠᱚᱠᱚ ᱫᱟᱞ ᱨᱟᱹᱯᱩᱫᱮᱜᱼᱟ᱾ ᱯᱩᱞᱤᱥ ᱟᱨ ᱡᱚᱱᱛᱟ, ᱟᱵᱚ ᱥᱟᱱᱛᱟᱲ ᱟᱹᱫᱤᱵᱟᱹᱥᱤ, ᱯᱩᱨᱟᱹ ᱛᱟᱯᱟᱢ ᱜᱷᱚᱢᱟᱜᱷᱚᱴ ᱟᱹᱰᱤ ᱡᱳᱨᱥᱳᱨ᱾ ᱱᱚᱣᱟ ᱥᱟᱢᱟᱱᱱᱚ ᱜᱷᱚᱴᱚᱱᱟ ᱵᱟᱠᱷᱨᱟ ᱚᱱᱠᱟ ᱜᱷᱚᱴᱚᱱᱟ ᱜᱷᱚᱴᱟᱜᱼᱟ, ᱢᱤᱫᱴᱟᱝ ᱯᱮ ᱩᱭᱦᱟᱹᱨ ᱫᱟᱲᱮᱭᱟᱜ ᱠᱟᱱᱟ? ᱢᱟᱱᱮ ᱵᱚᱠᱟ ᱢᱤᱰᱤᱭᱟ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ, ᱥᱮ ᱱᱩᱠᱩ ᱫᱚ ᱦᱟᱸᱜ ᱥᱚᱨᱠᱟᱨ ᱴᱷᱮᱱ ᱠᱚ ᱠᱤᱨᱤᱧ ᱦᱚᱪᱚ ᱟᱠᱟᱱᱟ ᱥᱮ ᱪᱮᱫ ᱦᱟᱸᱜ ᱵᱟᱹᱧ ᱞᱟᱹᱭ ᱫᱟᱲᱮᱭᱟᱜᱼᱟ᱾ ᱥᱟᱢᱟᱱᱱᱚ ᱜᱷᱚᱴᱚᱱᱟ ᱠᱚ ᱞᱟᱹᱭᱟ, ᱢᱤᱫᱴᱟᱝ ᱟᱹᱫᱤᱵᱟᱹᱥᱤ ᱠᱩᱲᱤ ᱪᱟᱞᱟᱣ ᱞᱮᱱᱟᱭ ᱵᱟᱡᱟᱨ ᱛᱮ, ᱵᱮᱝᱠ ᱛᱮ ᱪᱟᱞᱟᱣ ᱞᱮᱱᱟᱭ, ᱠᱟᱹᱴᱤᱡ ᱛᱟᱞᱟᱝ ᱠᱷᱟᱹᱯᱟᱹᱨᱤ ᱞᱮᱠᱟ ᱦᱩᱭᱱᱟ, ᱱᱚᱜᱼᱚ ᱱᱚᱝᱠᱟ ᱠᱚ ᱞᱟᱹᱭᱟ, ᱥᱟᱢᱟᱱᱱᱚ ᱜᱷᱚᱴᱚᱱᱟ᱾ ᱚᱱᱟ ᱪᱮᱫ ᱥᱚᱢᱵᱷᱚᱵ ᱛᱤᱥ ᱦᱚᱸ? ᱥᱟᱢᱟᱱᱱᱚ ᱜᱷᱚᱴᱚᱱᱟ ᱵᱟᱠᱷᱨᱟ ᱩᱱ ᱢᱟᱨᱟᱝ ᱠᱟᱸᱰ ᱦᱩᱭᱩᱜᱼᱟ, ᱩᱱᱟᱹᱜ ᱦᱚᱲ ᱠᱚ ᱡᱟᱣᱨᱟᱜᱼᱟ, NH ᱠᱚ ᱵᱞᱚᱠᱟ, ᱯᱩᱞᱤᱥ ᱥᱟᱞᱟᱜ ᱠᱚ ᱛᱟᱯᱟᱢᱟ, ᱡᱤᱣᱤ ᱨᱮᱱᱟᱜ ᱪᱤᱱᱛᱟᱹ ᱵᱟᱝ ᱠᱟᱛᱮ ᱞᱟᱹᱲᱦᱟᱹᱭ ᱜᱷᱚᱢᱟᱜᱷᱚᱴ, ᱟᱢᱮᱢ ᱫᱟᱲᱮᱭᱮᱱ ᱤᱧ ᱫᱟᱲᱮᱭᱮᱱ᱾ ᱥᱟᱢᱟᱱᱱᱚ ᱜᱷᱚᱴᱚᱱᱟ ᱵᱟᱠᱷᱨᱟ ᱫᱚ ᱛᱤᱥ ᱨᱮᱦᱚᱸ ᱚᱱᱟ ᱫᱚ ᱵᱟᱭ ᱦᱩᱭᱩᱜᱼᱟ᱾ ᱚᱱᱟ ᱫᱚ ᱠᱚᱢᱚᱱ ᱥᱮᱱᱥ ᱠᱟᱱᱟ᱾ ᱟᱨ ᱡᱟᱦᱟᱸ ᱞᱮᱠᱟ ᱤᱧ ᱦᱟᱸᱜ ᱤᱧ ᱵᱟᱰᱟᱭ ᱧᱟᱢ ᱠᱟᱜᱼᱟ, ᱟᱨ ᱵᱟᱝ ᱮᱴᱟᱜ ᱤᱭᱩᱴᱩᱵᱟᱨ ᱠᱚᱠᱚ ᱞᱟᱹᱭᱮᱜᱼᱟ, ᱚᱱᱛᱮᱱ ᱠᱚ ᱡᱟᱦᱟᱸ ᱞᱮᱠᱟ ᱜᱷᱚᱴᱚᱱᱟ, ᱚᱱᱟ ᱥᱯᱚᱴ ᱨᱮ ᱡᱟᱦᱟᱸᱭ ᱠᱚᱠᱚ ᱛᱟᱦᱮᱸ ᱠᱟᱱᱟ ᱚᱱᱟ ᱯᱞᱮᱥ ᱨᱮ, ᱢᱟᱱᱮ ᱩᱱᱤ ᱠᱩᱲᱤ ᱥᱟᱞᱟᱜ ᱫᱚ ᱯᱩᱨᱟᱹ ᱱᱟᱦᱟᱪᱟᱨ ᱦᱩᱭ ᱟᱠᱟᱱᱟ, ᱥᱟᱨᱤᱨᱤᱠ ᱱᱟᱦᱟᱪᱟᱨ ᱡᱟᱦᱟᱸ ᱞᱮᱠᱟ ᱵᱚᱱ ᱞᱟᱹᱭᱮᱜᱼᱟ᱾ ᱢᱟᱱᱮ ᱯᱷᱤᱡᱤᱠᱟᱞᱤ ᱦᱟᱨᱟᱥᱢᱮᱱᱴ᱾ ᱠᱷᱟᱹᱞᱤ ᱦᱟᱨᱟᱥᱢᱮᱱᱴ ᱢᱟ ᱵᱟᱝᱟ, ᱨᱮᱯ ᱠᱚᱦᱚᱸ ᱦᱩᱭ ᱟᱠᱟᱱᱟ, ᱚᱱᱠᱟ ᱦᱚᱸ ᱠᱟᱛᱷᱟ ᱵᱟᱰᱟᱭ ᱟᱠᱟᱱᱟ᱾ ᱟᱫᱚ ᱤᱧ ᱫᱚ ᱦᱟᱸᱜ ᱥᱩᱨ ᱨᱮ ᱵᱟᱹᱱᱩᱜ ᱤᱧᱟ, ᱚᱱᱟ ᱵᱟᱹᱧ ᱞᱟᱹᱭ ᱫᱟᱲᱮᱭᱟᱜ ᱠᱟᱱᱟ ᱛᱤᱱᱟᱹᱜ ᱥᱟᱹᱨᱤ ᱛᱤᱱᱟᱹᱜ ᱠᱷᱟᱹᱞᱤ᱾ ᱢᱮᱱᱠᱷᱟᱱ ᱡᱟᱦᱟᱸ ᱢᱤᱰᱤᱭᱟ ᱨᱮᱱᱟᱜ ᱱᱩᱠᱩ ᱡᱮ ᱥᱳᱥᱟᱞ ᱢᱤᱰᱤᱭᱟ ᱨᱮ ᱡᱟᱦᱟᱸᱭ ᱠᱚ ᱦᱟᱸᱜ ᱟᱵᱚᱨᱤᱱ ᱟᱹᱫᱤᱵᱟᱹᱥᱤ ᱜᱤᱫᱽᱨᱟᱹ ᱠᱚ, ᱟᱹᱫᱤᱵᱟᱹᱥᱤ ᱠᱚᱲᱟ ᱠᱚ ᱡᱟᱦᱟᱸ ᱛᱤᱱᱟᱹᱜ ᱦᱟᱸᱜ ᱚᱸᱰᱮ ᱚᱱᱟ ᱥᱯᱚᱴ ᱨᱮ ᱛᱟᱦᱮᱸ ᱠᱟᱛᱮ ᱡᱟᱦᱟᱸ ᱛᱤᱱᱟᱹᱜ ᱵᱷᱤᱰᱤᱭᱳ ᱠᱚ ᱵᱮᱱᱟᱣ ᱠᱟᱜᱼᱟ, ᱚᱱᱟ ᱵᱷᱤᱰᱤᱭᱳ ᱠᱚᱨᱮ ᱦᱟᱸᱜ ᱚᱱᱠᱟ ᱠᱚ ᱞᱟᱹᱭᱮᱜᱼᱟ᱾ ᱟᱨ ᱠᱚᱢᱮᱱᱴ ᱥᱮᱠᱥᱚᱱ ᱠᱚ ᱦᱟᱸᱜ ᱤᱧ ᱪᱮᱠ ᱵᱟᱲᱟ ᱠᱮᱜᱼᱟ, ᱚᱱᱠᱟᱱᱟᱜ ᱠᱚᱢᱮᱱᱴ ᱠᱚ ᱟᱭᱢᱟ ᱜᱟᱱ ᱦᱮᱡ ᱟᱠᱟᱱᱟ ᱡᱮ ᱩᱱᱤ ᱠᱩᱲᱤ ᱪᱮᱛᱟᱱ ᱨᱮᱫᱚ ᱚᱱᱠᱟ ᱦᱩᱭ ᱟᱠᱟᱱᱟ᱾ ᱱᱚᱣᱟ ᱫᱚ ᱱᱤᱛᱚᱜ ᱫᱚ ᱱᱟᱥᱮᱱᱟᱜ ᱯᱟᱹᱛᱭᱟᱹᱣ ᱦᱤᱡᱩᱜᱼᱟ, ᱥᱟᱹᱨᱤᱜᱮ ᱩᱱ ᱢᱟᱨᱟᱝ ᱜᱷᱚᱴᱚᱱᱟ ᱜᱷᱚᱴᱟᱣ ᱟᱠᱟᱱ ᱠᱷᱟᱹᱛᱤᱨ ᱟᱵᱚ ᱟᱹᱫᱤᱵᱟᱹᱥᱤ ᱠᱩᱲᱤ ᱪᱮᱛᱟᱱ ᱨᱮ ᱛᱮᱦᱮᱧ NH block ᱟᱠᱟᱱᱟ ᱟᱨ ᱵᱟᱝ ᱨᱟᱥᱛᱟ ᱡᱟᱢ ᱟᱠᱟᱱᱟ, ᱜᱟᱹᱰᱤ ᱢᱚᱴᱚᱨ ᱚᱥᱩᱵᱤᱫᱷᱟ ᱨᱮ ᱢᱮᱱᱟᱜ ᱠᱟᱜᱼᱟ, ᱚᱱᱟ ᱥᱟᱞᱟᱜ ᱛᱮ ᱯᱩᱞᱤᱥ ᱯᱨᱚᱥᱟᱥᱚᱱ ᱥᱟᱞᱟᱜ ᱞᱟᱹᱲᱦᱟᱹᱭ ᱦᱩᱭ ᱟᱠᱟᱱᱟ᱾ ᱱᱚᱜᱼᱚᱭ ᱱᱚᱣᱟ ᱫᱚᱧ ᱯᱟᱹᱛᱭᱟᱹᱜᱼᱟ᱾ ᱢᱮᱱᱠᱷᱟᱱ ᱢᱤᱫᱴᱮᱱ ᱥᱟᱢᱟᱱᱱᱚ ᱜᱷᱚᱴᱚᱱᱟ, ᱥᱟᱭᱠᱮᱞ ᱛᱮ ᱪᱟᱞᱟᱜ ᱠᱟᱱ ᱛᱟᱦᱮᱸ, ᱵᱷᱤᱸᱫᱟᱹᱲ ᱮᱱᱟᱭ ᱦᱟᱸᱰᱮ, ᱢᱤᱫᱴᱟᱝ ᱱᱟᱥᱮᱱᱟᱜ ᱠᱤᱱ ᱠᱷᱟᱹᱯᱟᱹᱨᱤ ᱵᱟᱲᱟᱭᱮᱱᱟ, ᱚᱱᱟ ᱵᱟᱠᱷᱨᱟ ᱩᱱ ᱢᱟᱨᱟᱝ ᱯᱚᱫᱚᱠᱷᱮᱯ ᱠᱚᱥᱢᱤᱱ ᱠᱟᱞᱮ ᱥᱚᱢᱵᱷᱚᱵ ᱵᱟᱝᱟ᱾ ᱠᱷᱟᱹᱞᱤ ᱡᱮ ᱱᱩᱠᱩ ᱢᱤᱰᱤᱭᱟ ᱠᱚ ᱞᱟᱹᱭᱮᱜᱼᱟ ᱱᱩᱱᱟᱹᱜ ᱯᱷᱟᱞᱛᱩ ᱯᱷᱟᱞᱛᱩ ᱚᱥᱚᱫᱟᱪᱚᱨᱚᱱ ᱠᱚ ᱞᱟᱹᱭᱮᱜᱼᱟ᱾ ᱚᱥᱚᱫᱟᱪᱚᱨᱚᱱ ᱫᱚ ᱪᱮᱫ? ᱢᱤᱥᱵᱤᱦᱮᱵᱽ᱾ ᱢᱤᱥᱵᱤᱦᱮᱵᱽ ᱫᱚ ᱪᱮᱫ? ᱪᱟᱞᱟᱣᱮᱱᱟᱢ ᱢᱤᱫᱴᱟᱝ ᱠᱩᱲᱤ ᱵᱷᱟᱥᱟᱢ ᱢᱮᱛᱟ ᱫᱮᱭᱟ, ᱠᱤ ᱢᱤᱫᱴᱟᱝ ᱠᱷᱟᱹᱯᱟᱹᱨᱤ ᱧᱚᱜ ᱮᱱᱟᱢ, ᱦᱟᱞᱠᱟ ᱯᱷᱩᱞᱠᱟ ᱠᱷᱟᱹᱯᱟᱹᱨᱤ, ᱚᱱᱟ ᱠᱚᱫᱚ ᱢᱤᱥᱵᱤᱦᱮᱵᱽ᱾ ᱠᱤᱝᱵᱟ ᱛᱟᱹᱠᱤᱡ ᱵᱟᱡᱟᱣ ᱠᱮᱫᱮᱭᱟᱢ, ᱠᱤᱝᱵᱟ ᱛᱤᱨᱮ ᱥᱟᱵ ᱠᱟᱛᱮᱢ ᱜᱚᱦᱚᱲ ᱧᱚᱜ ᱠᱮᱫᱮᱭᱟ, ᱠᱚᱢᱮᱱᱴ ᱧᱚᱜ ᱠᱮᱫᱮᱭᱟᱢ, ᱱᱚᱣᱟ ᱠᱚ ᱢᱤᱥᱵᱤᱦᱮᱵᱽ ᱛᱮ ᱪᱟᱞᱟᱜ᱾ ᱟᱢ ᱫᱚ ᱵᱟᱝᱟ, ᱥᱟᱢᱟᱱᱱᱚ ᱜᱷᱚᱴᱚᱱᱟ ᱞᱟᱹᱭ ᱠᱟᱛᱮ ᱱᱟᱰᱮ ᱦᱟᱸᱜ ᱱᱤᱭᱩᱡᱽ ᱫᱚᱢ ᱫᱮᱠᱷᱟᱭᱮᱜᱼᱟ, ᱱᱟᱰᱮ ᱠᱚ ᱛᱟᱯᱟᱢ ᱠᱟᱱᱟ, ᱜᱩᱰ ᱜᱩᱰ ᱜᱟᱹᱰᱤ ᱠᱚᱠᱚ ᱯᱟᱞᱴᱤᱜᱼᱟ᱾ ᱦᱩᱰᱤᱧ ᱦᱩᱰᱤᱧ ᱜᱷᱚᱴᱚᱱᱟ ᱵᱟᱠᱷᱨᱟ ᱫᱚ ᱱᱚᱝᱠᱟᱱᱟᱜ ᱠᱟᱹᱢᱤ ᱦᱚᱨᱟ ᱫᱚ ᱛᱤᱥ ᱨᱮᱦᱚᱸ ᱵᱟᱭ ᱦᱩᱭᱩᱜᱼᱟ᱾ ᱛᱚ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱱᱤᱱᱟᱹᱜ ᱠᱷᱚᱵᱚᱨ ᱵᱟᱰᱟᱭ ᱟᱠᱟᱱᱟ, ᱢᱤᱫᱴᱟᱝ ᱢᱩᱥᱞᱟᱹ ᱠᱚᱲᱟ, ᱢᱤᱫᱴᱟᱝ ᱢᱩᱥᱞᱟᱹ ᱠᱚᱲᱟ ᱟᱵᱚ ᱟᱹᱫᱤᱵᱟᱹᱥᱤ ᱠᱩᱲᱤ ᱵᱮᱝᱠ ᱛᱮ ᱪᱟᱞᱟᱣ ᱞᱮᱱᱟ, ᱚᱱᱟ ᱢᱟ ᱥᱟᱹᱨᱤ ᱠᱟᱛᱷᱟ ᱜᱮ, ᱚᱸᱰᱮ ᱱᱟᱦᱟᱪᱟᱨ ᱦᱩᱭᱱᱟ ᱩᱱᱤ ᱪᱮᱛᱟᱱ ᱨᱮ᱾ ᱚᱱᱟ ᱯᱨᱚᱛᱤᱵᱟᱫ ᱨᱮ ᱮᱱ ᱦᱤᱞᱳᱜ ᱜᱷᱚᱴᱚᱱᱟ ᱫᱚ ᱜᱷᱚᱴᱟᱣ ᱟᱠᱟᱱᱟ᱾ ᱡᱟᱦᱟᱸ ᱨᱟᱥᱛᱟ ᱠᱚ ᱥᱴᱨᱟᱭᱤᱠ ᱠᱮᱜᱼᱟ, ᱡᱟᱢ ᱠᱮᱜᱼᱟ ᱠᱚ, ᱯᱩᱞᱤᱥ ᱯᱨᱚᱥᱟᱥᱚᱱ ᱠᱚ ᱦᱮᱡ ᱮᱱᱟ, ᱩᱞᱴᱟᱹ ᱟᱵᱚ ᱡᱟᱦᱟᱸᱭ ᱠᱚ ᱥᱴᱨᱟᱭᱤᱠ ᱠᱮᱜᱼᱟ ᱩᱱᱠᱩ ᱜᱮᱠᱚ ᱚᱫᱷᱟᱭᱮᱫ ᱠᱚᱣᱟ, ᱩᱱᱠᱩ ᱜᱮᱠᱚ ᱫᱟᱞᱮᱫ ᱠᱚᱣᱟ᱾ ᱛᱚ ᱵᱷᱟᱹᱵᱤ ᱛᱟᱵᱚᱱ ᱯᱮ, ᱢᱟᱱᱮ ᱵᱷᱟᱨᱚᱛ ᱫᱤᱥᱚᱢ ᱨᱮᱱᱟᱜ ᱟᱹᱭᱤᱱ ᱥᱨᱩᱝᱠᱷᱚᱞᱟ ᱚᱠᱟ ᱥᱮᱫ ᱪᱟᱞᱟᱜ ᱠᱟᱱᱟ? ᱟᱨᱮ ᱡᱟᱦᱟᱸᱭ ᱦᱚᱠ ᱩᱱᱤ, ᱢᱟᱱᱮ ᱡᱟᱦᱟᱸᱭ ᱠᱟᱹᱢᱤ ᱠᱟᱜᱼᱟᱭ, ᱡᱟᱦᱟᱸᱭ ᱟᱨᱳᱯᱤ, ᱩᱱᱤ ᱟᱨᱮᱥᱴ ᱠᱟᱛᱮᱫ ᱩᱱᱤ ᱚᱠᱟ ᱞᱮᱠᱟᱨᱮ ᱯᱟᱱᱤᱥᱢᱮᱱᱴ ᱯᱮ ᱮᱢᱟᱭᱟ, ᱚᱱᱟ ᱵᱟᱠᱷᱨᱟ ᱪᱷᱩᱴᱟᱹᱜ ᱛᱟᱵᱚᱱ ᱯᱮ ᱥᱮ᱾ ᱵᱟᱝᱟ, ᱚᱱᱟ ᱵᱟᱝ ᱠᱟᱛᱮᱫ ᱟᱯᱮ ᱫᱚ ᱩᱞᱴᱟᱹ, ᱢᱟᱱᱮ ᱡᱟᱦᱟᱸᱭ ᱪᱮᱛᱟᱱ ᱨᱮ ᱱᱟᱦᱟᱪᱟᱨ ᱦᱩᱭ ᱟᱠᱟᱱᱟ ᱩᱱᱠᱩ ᱨᱤᱱ ᱦᱚᱲ ᱜᱮ ᱚᱫᱷᱟᱣ ᱠᱚᱣᱟ ᱯᱮ᱾ ᱱᱚᱣᱟ ᱫᱚ ᱚᱠᱟ ᱞᱮᱠᱟᱱ ᱟᱹᱭᱤᱱ ᱵᱮᱵᱚᱥᱛᱷᱟ? ᱟᱞᱮ ᱫᱚ ᱠᱩᱥᱤ ᱫᱚ ᱵᱟᱞᱮ ᱵᱩᱡᱷᱟᱹᱣᱮᱜᱼᱟ, ᱟᱹᱫᱤᱵᱟᱹᱥᱤ ᱦᱚᱲ ᱫᱚ ᱠᱩᱥᱤ ᱫᱚ ᱵᱟᱠᱚ ᱵᱩᱡᱷᱟᱹᱣᱮᱜᱼᱟ ᱨᱟᱥᱛᱟ ᱡᱟᱢ, ᱠᱩᱥᱤ ᱫᱚ ᱵᱟᱠᱚ ᱵᱩᱡᱷᱟᱹᱣᱮᱜᱼᱟ ᱯᱩᱞᱤᱥ ᱥᱟᱞᱟᱜ ᱛᱟᱯᱟᱢ᱾ ᱚᱠᱚᱭ ᱠᱩᱥᱤ ᱫᱚᱭ ᱵᱩᱡᱷᱟᱹᱣᱟ? ᱮᱴᱠᱮᱴᱚᱬᱮ ᱦᱩᱭ ᱟᱠᱟᱱ ᱠᱷᱟᱹᱛᱤᱨ, ᱟᱯᱮ ᱚᱱᱠᱟᱱᱟᱜ ᱯᱚᱫᱚᱠᱷᱮᱯ ᱵᱟᱯᱮ ᱦᱟᱛᱟᱣ ᱠᱟᱱ ᱠᱷᱟᱹᱛᱤᱨ, ᱠᱨᱤᱢᱤᱱᱟᱞ ᱵᱟᱯᱮ ᱥᱟᱵ ᱠᱟᱫᱮ ᱠᱷᱟᱹᱛᱤᱨ ᱟᱞᱮ ᱫᱚ ᱨᱟᱥᱛᱟ ᱛᱮᱞᱮ ᱟᱬᱜᱚ ᱟᱠᱟᱱᱟ᱾ ᱚᱱᱟ ᱵᱟᱰᱟᱭ ᱫᱚᱨᱠᱟᱨ᱾ ᱚᱱᱟ ᱯᱩᱞᱤᱥ ᱰᱤᱯᱟᱨᱴᱢᱮᱱᱴ ᱨᱮᱦᱚᱸ ᱟᱹᱰᱤᱜᱟᱱ ᱟᱵᱚᱨᱮᱱ ᱟᱹᱫᱤᱵᱟᱹᱥᱤ ᱦᱚᱲ ᱢᱮᱱᱟᱜ ᱠᱚᱣᱟ, ᱚᱱᱟ ᱵᱟᱰᱟᱭ ᱫᱚᱨᱠᱟᱨ᱾ ᱠᱷᱟᱹᱞᱤ ᱠᱷᱟᱹᱞᱤ ᱛᱮ ᱠᱩᱥᱤ ᱵᱟᱹᱥᱤ ᱛᱮᱫᱚ ᱚᱠᱚᱭ ᱦᱚᱸ ᱥᱴᱨᱟᱭᱤᱠ ᱵᱟᱭ ᱠᱚᱨᱟᱣᱟᱭ, ᱟᱨ ᱵᱟᱝ ᱚᱠᱚᱭ ᱦᱚᱸ ᱨᱟᱹᱥᱠᱟᱹ ᱵᱟᱭ ᱵᱩᱡᱷᱟᱹᱣᱮᱜᱼᱟᱭ ᱡᱮ ᱤᱧ ᱪᱟᱞᱟᱣ ᱠᱟᱛᱮ ᱯᱩᱞᱤᱥ ᱥᱟᱞᱟᱜ ᱤᱧ ᱛᱟᱯᱟᱢᱟ᱾ ᱱᱤᱦᱟᱹᱛᱤ ᱩᱱᱟᱹᱜ ᱟᱜᱷᱟᱛ ᱵᱩᱡᱷᱟᱹᱣ ᱟᱠᱟᱱᱟ ᱦᱚᱲᱢᱚ ᱨᱮ, ᱚᱱᱟ ᱠᱷᱟᱹᱛᱤᱨ ᱛᱮᱦᱮᱧ ᱨᱟᱥᱛᱟ ᱛᱮᱞᱮ ᱟᱬᱜᱚ ᱟᱠᱟᱱᱟ᱾ ᱛᱚ ᱟᱯᱮ ᱫᱚ ᱦᱟᱹᱱᱤ ᱪᱤᱠᱟᱹᱛᱮ, ᱢᱟᱱᱮ ᱟᱨᱳᱯᱤ ᱚᱠᱚᱭ ᱠᱟᱱᱟᱭ ᱦᱟᱸᱜ, ᱠᱨᱤᱢᱤᱱᱟᱞ ᱚᱠᱚᱭ ᱠᱟᱱᱟᱭ, ᱩᱱᱤ ᱥᱟᱵ ᱠᱟᱛᱮ ᱩᱱᱤ ᱯᱟᱱᱤᱥᱢᱮᱱᱴ ᱪᱤᱠᱟᱹ ᱛᱮᱯᱮ ᱮᱢᱟᱭᱟ, ᱚᱱᱟ ᱟᱯᱮ ᱫᱚ ᱚᱱᱟ ᱯᱮ ᱵᱮᱵᱚᱥᱛᱷᱟᱭᱟ ᱥᱮ, ᱚᱱᱟ ᱯᱮ ᱠᱟᱹᱢᱤᱭᱟ ᱥᱮ, ᱵᱟᱝ ᱱᱩᱠᱩ ᱯᱮ ᱚᱫᱷᱟᱣ ᱠᱚᱣᱟ? ᱟᱯᱮ ᱚᱱᱟ ᱵᱟᱯᱮ ᱠᱟᱹᱢᱤᱭᱮᱫ ᱠᱷᱟᱹᱛᱤᱨ ᱱᱩᱠᱩ ᱠᱚ ᱵᱟᱫᱽᱫᱷᱚᱜ ᱠᱟᱱᱟ ᱥᱮ ᱟᱞᱮ ᱠᱚᱞᱮ ᱵᱟᱫᱽᱫᱷᱚᱜ ᱠᱟᱱᱟ ᱦᱚᱨᱛᱮ ᱟᱬᱜᱚ ᱵᱟᱠᱷᱨᱟ᱾ ᱛᱚ ᱵᱷᱟᱹᱵᱤ ᱛᱟᱵᱚᱱ ᱯᱮ ᱥᱤᱪᱩᱭᱮᱥᱚᱱ ᱚᱠᱟ ᱥᱮᱫ ᱪᱟᱞᱟᱜ ᱠᱟᱱᱟ᱾ ᱤᱧ ᱢᱟ ᱱᱚᱝᱠᱟᱱᱟᱜ ᱜᱷᱚᱴᱚᱱᱟ ᱠᱚ ᱵᱟᱹᱧ ᱟᱸᱡᱚᱢ ᱵᱟᱲᱟ ᱠᱟᱜᱼᱟ ᱟᱵᱚ ᱡᱮ ᱞᱳᱠᱟᱞ ᱟᱹᱛᱩ ᱫᱤᱥᱚᱢ ᱠᱚᱨᱮ, ᱡᱮ ᱢᱤᱫᱴᱟᱝ ᱵᱟᱵᱽᱲᱮ ᱠᱩᱲᱤ ᱟᱵᱚ ᱥᱟᱱᱛᱟᱲ ᱠᱚᱲᱟ ᱱᱟᱦᱟᱪᱟᱨ ᱠᱮᱫᱮᱭᱟ, ᱱᱚᱝᱠᱟᱱᱟᱜ ᱜᱷᱚᱴᱚᱱᱟ ᱠᱷᱩᱵ ᱨᱮᱭᱟᱨ, ᱵᱟᱠᱷᱟᱡ ᱫᱚ ᱵᱟᱝᱠᱷᱟᱱ ᱵᱟᱝ᱾ ᱡᱩᱫᱤ ᱦᱚᱸ ᱢᱮᱱᱟᱜᱼᱟ, ᱤᱧ ᱵᱟᱹᱧ ᱵᱟᱰᱟᱭ ᱜᱚᱫ ᱠᱟᱜᱼᱟ, ᱠᱷᱩᱵ ᱨᱮᱭᱟᱨ ᱛᱟᱦᱮᱱᱟ, 1% ᱜᱟᱱ, ᱢᱮᱱᱠᱷᱟᱱ ᱴᱳᱴᱟᱞ ᱵᱟᱝ ᱦᱚᱸ ᱛᱟᱦᱮᱱᱟ᱾ ᱢᱮᱱᱠᱷᱟᱱ ᱟᱹᱫᱤᱵᱟᱹᱥᱤ ᱪᱮᱛᱟᱱ ᱨᱮ ᱱᱟᱦᱟᱪᱟᱨ, ᱟᱹᱫᱤᱵᱟᱹᱥᱤ ᱢᱤᱥᱵᱤᱦᱮᱵᱽ, ᱟᱹᱫᱤᱵᱟᱹᱥᱤ ᱦᱟᱸᱰᱮ ᱨᱮᱯ ᱢᱚᱨᱰᱟᱨ, ᱟᱹᱫᱤᱵᱟᱹᱥᱤ ᱱᱤᱱᱟᱹ, ᱟᱹᱫᱤᱵᱟᱹᱥᱤ ᱠᱩᱲᱤ ᱪᱮᱛᱟᱱ ᱨᱮᱫᱚ ᱢᱩᱥᱞᱟᱹ ᱠᱚᱲᱟ, ᱦᱤᱱᱫᱩ ᱠᱚᱲᱟ, ᱫᱩᱱᱤᱭᱟᱹ ᱠᱚᱲᱟ, ᱡᱷᱚᱛᱚ ᱦᱚᱲ ᱜᱮ ᱱᱟᱦᱟᱪᱟᱨ ᱟᱹᱫᱤᱵᱟᱹᱥᱤ ᱪᱮᱛᱟᱱ ᱨᱮᱫᱚ᱾ ᱟᱹᱫᱤᱵᱟᱹᱥᱤᱭᱟᱜ ᱫᱚ ᱠᱷᱟᱹᱛᱤᱨ ᱜᱮ ᱵᱟᱹᱱᱩᱜ᱾ ᱟᱹᱫᱤᱵᱟᱹᱥᱤ ᱠᱩᱲᱤ ᱫᱚ ᱠᱷᱩᱵ ᱥᱚᱥᱛᱟ ᱠᱚ ᱢᱚᱱᱮ ᱠᱚᱣᱟ᱾ ᱟᱵᱚ ᱪᱮᱫ ᱦᱚᱸ ᱵᱟᱵᱚᱱ ᱪᱤᱠᱟᱹᱭᱟ ᱥᱮ᱾ ᱢᱮᱱᱠᱷᱟᱱ ᱡᱩᱫᱤ ᱯᱨᱚᱛᱮᱠ ᱫᱷᱟᱣ ᱱᱚᱜᱼᱚᱭ ᱱᱚᱝᱠᱟ ᱡᱚᱠᱷᱚᱱ ᱟᱹᱫᱤᱵᱟᱹᱥᱤ ᱠᱩᱲᱤ ᱪᱮᱛᱟᱱ ᱨᱮ ᱱᱟᱦᱟᱪᱟᱨ ᱦᱩᱭᱩᱜᱼᱟ, ᱤᱱᱟᱹ ᱚᱠᱛᱚ ᱨᱮ ᱡᱩᱫᱤ ᱵᱟᱦᱨᱮ ᱥᱮᱫ ᱩᱰᱩᱠ ᱠᱟᱛᱮᱫ ᱦᱚᱨ ᱠᱚᱵᱚᱱ ᱡᱟᱢᱟ, ᱯᱩᱞᱤᱥ ᱥᱟᱞᱟᱜ ᱵᱚᱱ ᱛᱟᱯᱟᱢᱟ, ᱡᱩᱫᱤ ᱱᱚᱝᱠᱟᱱᱟᱜ ᱜᱷᱚᱴᱚᱱᱟ ᱠᱚ ᱧᱮᱞᱚᱜᱚᱜᱼᱟ ᱥᱮ, ᱱᱤᱦᱟᱹᱛᱤ, ᱱᱤᱦᱟᱹᱛᱤ ᱚᱱᱟ ᱮᱨᱤᱭᱟ ᱨᱮᱱ, ᱠᱚᱢ ᱥᱮ ᱠᱚᱢ ᱚᱱᱟ ᱮᱨᱤᱭᱟ ᱨᱮᱱ ᱢᱩᱥᱞᱟᱹ ᱦᱩᱭᱮᱱ ᱠᱤ ᱮᱴᱟᱜ ᱫᱷᱚᱨᱚᱢ ᱨᱮᱱ ᱦᱚᱲ ᱠᱚ ᱦᱩᱭᱮᱱ, ᱱᱟᱥᱮᱱᱟᱜ ᱨᱮᱦᱚᱸ ᱠᱚ ᱵᱚᱛᱚᱨᱚᱜᱼᱟ᱾ ᱵᱟᱝᱟ, ᱟᱹᱫᱤᱵᱟᱹᱥᱤ ᱠᱚ ᱡᱩᱢᱤᱫ ᱜᱮᱭᱟ, ᱟᱹᱫᱤᱵᱟᱹᱥᱤ ᱪᱮᱫ ᱛᱟᱨ ᱠᱚ ᱪᱤᱠᱟᱹᱭᱟ ᱟᱠᱚᱨᱮᱱ ᱠᱩᱲᱤ ᱪᱮᱛᱟᱱ ᱨᱮ ᱡᱩᱫᱤ ᱱᱟᱦᱟᱪᱟᱨ ᱵᱚᱱ ᱠᱟᱹᱢᱤᱭᱟ? ᱱᱟᱥᱮᱱᱟᱜ ᱨᱮᱦᱚᱸ ᱠᱚ ᱵᱚᱛᱚᱨᱚᱜᱼᱟ, ᱟᱹᱰᱤᱜᱟᱱ ᱵᱟᱝ ᱨᱮᱦᱚᱸ᱾ ᱱᱚᱝᱠᱟᱱᱟᱜ ᱜᱷᱚᱴᱚᱱᱟ ᱫᱚ ᱫᱮᱠᱷᱟᱣ ᱫᱚᱨᱠᱟᱨᱚᱜ ᱠᱟᱱ ᱜᱮᱭᱟ, ᱡᱟᱦᱟᱸ ᱜᱚᱫ ᱟᱠᱟᱱ ᱜᱮ ᱫᱮᱠᱷᱟᱣ ᱫᱚᱨᱠᱟᱨᱚᱜ ᱠᱟᱱ ᱜᱮᱭᱟ᱾ ᱟᱨ ᱵᱟᱠᱷᱟᱡ ᱫᱚ ᱟᱵᱚ ᱥᱟᱶᱛᱟ ᱨᱮᱱ ᱠᱩᱲᱤ ᱜᱤᱫᱽᱨᱟᱹ ᱫᱚ ᱱᱚᱝᱠᱟ ᱜᱮ ᱱᱟᱦᱟᱪᱟᱨᱚᱜᱼᱟ ᱠᱚ, ᱡᱩᱜᱮ ᱡᱩᱜᱮ ᱠᱷᱚᱡ ᱠᱚ ᱱᱟᱦᱟᱪᱟᱨ ᱦᱤᱡᱩᱜ ᱠᱟᱱᱟ ᱟᱨ ᱠᱚ ᱱᱟᱦᱟᱪᱟᱨᱚᱜ ᱜᱮᱭᱟ, ᱡᱩᱫᱤ ᱟᱵᱚ ᱵᱟᱦᱨᱮ ᱥᱮᱫ ᱵᱟᱵᱚᱱ ᱩᱰᱩᱠᱚᱜᱼᱟ᱾ ᱱᱤᱛᱟᱜ ᱥᱳᱥᱟᱭᱴᱤ ᱨᱮᱫᱚ ᱱᱚᱜᱼᱚ ᱱᱚᱣᱟ ᱜᱮ ᱦᱟᱸᱜ ᱴᱨᱮᱱᱰ ᱫᱚ ᱪᱟᱹᱞᱩ ᱟᱠᱟᱱᱟ᱾ ᱱᱚᱣᱟ ᱢᱮᱱ ᱫᱚ ᱪᱮᱫ? ᱚᱠᱚᱭᱟᱜ ᱫᱷᱚᱨᱚᱢ, ᱚᱠᱚᱭᱟᱜ ᱪᱮᱫ, ᱚᱠᱚᱭ ᱚᱥᱩᱵᱤᱫᱷᱟᱭ ᱵᱩᱡᱷᱟᱹᱣᱮᱫᱼᱟ, ᱦᱚᱨᱛᱮ ᱦᱮᱡ ᱮᱱᱟᱭ, ᱥᱴᱨᱟᱭᱤᱠ ᱠᱮᱜᱼᱟᱭ, ᱮᱸᱰᱮᱱᱟ ᱩᱱᱤᱭᱟᱜ ᱠᱟᱛᱷᱟ ᱠᱚ ᱟᱸᱡᱚᱢᱟ᱾ ᱢᱤᱫᱴᱟᱝ ᱦᱚᱲ ᱜᱚᱡ ᱮᱱᱟᱭ, ᱫᱷᱚᱨᱟ ᱡᱚ ᱦᱟᱹᱛᱤ ᱞᱮᱵᱮᱫ ᱛᱮ ᱜᱚᱡ ᱮᱱᱟᱭ, ᱟᱢ ᱚᱱᱟ ᱰᱮᱰ ᱵᱚᱰᱤ ᱤᱫᱤ ᱠᱟᱛᱮᱫ NH ᱨᱮ ᱡᱩᱫᱤ ᱵᱟᱢ ᱥᱴᱨᱟᱭᱤᱠᱮᱜᱼᱟ, ᱵᱟᱢ ᱫᱚᱦᱚᱭᱮᱜᱼᱟ, ᱟᱢ ᱡᱟᱦᱟᱸ ᱧᱟᱢ ᱠᱟᱛᱷᱟ ᱚᱱᱟ ᱦᱚᱸ ᱵᱟᱢ ᱧᱟᱢᱟ, ᱴᱳᱴᱟᱞ ᱦᱚᱸ ᱵᱟᱢ ᱧᱟᱢ ᱫᱟᱲᱮᱭᱟᱜᱼᱟ, ᱵᱟᱠᱷᱟᱡ ᱫᱚ ᱡᱟᱦᱟᱸ ᱜᱮ ᱠᱤᱪᱷᱩ ᱜᱟᱱ ᱠᱚ ᱮᱢᱟᱢᱟ᱾ ᱟᱨ ᱡᱩᱫᱤ ᱰᱮᱰ ᱵᱚᱰᱤ ᱤᱫᱤ ᱠᱟᱛᱮ ᱚᱸᱰᱮᱢ ᱫᱚᱦᱚ ᱠᱮᱜᱼᱟ, ᱦᱚᱲ ᱛᱟᱞᱟᱨᱮ ᱥᱴᱨᱟᱭᱤᱠ ᱠᱮᱜᱼᱟᱢ, ᱤᱱᱟᱹ ᱯᱚᱨᱮ ᱧᱮᱞ ᱢᱮ, ᱥᱟᱸᱜᱮ ᱥᱟᱝ ᱴᱟᱠᱟ ᱠᱚ ᱮᱢᱟᱢᱟ, ᱥᱟᱸᱜᱮ ᱥᱟᱝ ᱠᱚ ᱮᱢᱚᱜᱼᱟ᱾ ᱛᱚ ᱚᱱᱠᱟ ᱜᱮ ᱮᱴᱟᱜ ᱠᱚ ᱫᱚᱠᱚ ᱚᱱᱠᱟᱭᱟ, ᱟᱵᱚ ᱫᱚ ᱵᱟᱵᱚᱱ ᱚᱱᱠᱟ ᱵᱟᱲᱟᱭᱟ᱾ ᱚᱱᱠᱟ ᱫᱚᱨᱠᱟᱨᱚᱜ ᱠᱟᱱᱟ, ᱟᱨ ᱵᱟᱠᱷᱟᱡ ᱫᱚ ᱵᱟᱠᱚ ᱠᱷᱟᱹᱛᱤᱨ ᱟᱵᱚᱱᱟ᱾ ᱟᱵᱚ ᱫᱚ ᱱᱚᱝᱠᱟ ᱱᱟᱪᱟᱨ ᱨᱮᱜᱮ ᱵᱚᱱ ᱛᱟᱦᱮᱸ ᱠᱚᱜᱼᱟ, ᱡᱚᱛᱚ ᱦᱚᱲ ᱱᱚᱜᱼᱚᱭ ᱱᱚᱝᱠᱟ ᱠᱚ ᱠᱚᱪᱞᱚᱱ ᱤᱫᱤ ᱵᱚᱱᱟ᱾ ᱛᱚ ᱱᱚᱜᱼᱚᱭ ᱱᱚᱣᱟ ᱵᱷᱤᱰᱤᱭᱳ ᱧᱮᱞ ᱠᱟᱛᱮᱫ ᱟᱹᱰᱤ ᱫᱩᱠ ᱵᱩᱡᱷᱟᱹᱣᱮᱱᱟ, ᱟᱹᱫᱤᱵᱟᱹᱥᱤ ᱠᱩᱲᱤ ᱪᱮᱛᱟᱱ ᱨᱮ ᱟᱨᱦᱚᱸ ᱱᱟᱦᱟᱪᱟᱨ ᱦᱩᱭᱱᱟ᱾ ᱟᱫᱚ ᱡᱟᱦᱟᱸ ᱜᱷᱚᱴᱚᱱᱟ ᱚᱸᱰᱮ ᱧᱮᱞ ᱮᱱᱟ ᱥᱳᱥᱟᱞ ᱢᱤᱰᱤᱭᱟ ᱠᱚᱨᱮ, ᱛᱟᱯᱟᱢ ᱜᱷᱚᱢᱟᱜᱷᱚᱴ, ᱟᱹᱰᱤ ᱡᱳᱨ ᱞᱟᱹᱲᱦᱟᱹᱭ, ᱟᱨ ᱚᱱᱟ ᱠᱚ ᱧᱮᱞᱛᱮ ᱟᱹᱰᱤ ᱫᱩᱠ ᱜᱮ ᱵᱩᱡᱷᱟᱹᱣᱮᱱᱟ᱾ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ, ᱟᱯᱮᱭᱟᱜ ᱨᱟᱭ ᱮᱢ ᱛᱟᱵᱚᱱ ᱯᱮ᱾ ᱚᱠᱟ ᱞᱮᱠᱟᱱ ᱯᱟᱱᱤᱥᱢᱮᱱᱴ ᱮᱢ ᱫᱚᱨᱠᱟᱨ ᱢᱮᱱᱟᱜ ᱠᱟᱜᱼᱟ ᱩᱱᱤ ᱟᱨᱳᱯᱤ, ᱡᱟᱦᱟᱸᱭ ᱟᱵᱚᱭᱤᱡ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱮ ᱠᱟᱹᱢᱤ ᱠᱮᱜᱼᱟ? ᱚᱠᱟ ᱞᱮᱠᱟᱱ ᱯᱟᱱᱤᱥᱢᱮᱱᱴ ᱠᱚ ᱫᱚᱨᱠᱟᱨᱚᱜ ᱠᱟᱱᱟ, ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾